ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱯᱨᱮᱥᱤᱰᱮᱱᱴ ᱟᱨ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮᱞᱤᱧ ᱠᱟᱹᱢᱤ ᱠᱟᱱᱟ᱾ ᱟᱨ ᱱᱤᱛᱚᱜ ᱟᱹᱭᱩᱵ ᱡᱩᱢ ᱨᱮ ᱡᱚᱲᱟᱣ ᱟᱠᱟᱱ ᱟᱹᱭᱩᱨᱤᱭᱟᱹ ᱠᱚ ᱟᱨ ᱟᱛᱮᱱ ᱠᱚ, ᱟᱸᱡᱚᱢ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱛᱟᱱ ᱥᱟᱞᱠᱷᱟᱱ ᱢᱩᱨᱢᱩ ᱜᱚᱢᱠᱮ, ᱚᱱᱟ ᱥᱟᱶᱛᱮ ᱥᱩᱢᱤᱛᱨᱟ ᱢᱩᱨᱢᱩ ᱢᱟᱰᱟᱢ, ᱟᱨ ᱡᱟᱦᱟᱸ ᱜᱮ ᱱᱤᱛ ᱵᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱥᱮᱸᱜᱮᱞ ᱡᱚᱦᱟᱨ᱾ ᱟᱫᱚ ᱟᱹᱞᱤᱧᱟᱜ ᱢᱮᱱ ᱠᱟᱛᱷᱟ, ᱡᱟᱦᱟᱸ ᱱᱤᱛ ᱵᱚ ᱟᱸᱡᱚᱢ ᱵᱟᱲᱟ ᱠᱮᱜᱼᱟ ᱡᱮ ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ ᱛᱮᱵᱚ ᱛᱟᱲᱟᱢᱟ, ᱱᱚᱣᱟ ᱫᱚ ᱟᱵᱚᱣᱟᱜ ᱯᱨᱚᱛᱮᱠ ᱥᱴᱮᱴ ᱡᱟᱦᱟᱸ ᱛᱟᱵᱚ ᱢᱮᱱᱟᱜᱼᱟ, ᱯᱟᱸᱪᱴᱤ ᱥᱴᱮᱴ, ᱟᱨ ᱵᱟᱝᱠᱷᱟᱱ ᱱᱤᱛᱚᱜ ᱵᱟᱦᱨᱮ ᱯᱮᱭᱟ ᱫᱤᱥᱚᱢ ᱛᱟᱵᱚ, ᱡᱚᱛᱚ ᱠᱚᱜᱮ ᱱᱚᱣᱟ ᱫᱚ ᱡᱟᱦᱟᱸ ᱥᱮᱸᱜᱮᱞ ᱨᱮᱵᱚ ᱥᱮᱞᱮᱫ ᱟᱠᱟᱱᱟ, ᱥᱮᱸᱜᱮᱞ ᱯᱚᱨᱤᱵᱟᱨ ᱨᱮᱵᱚ ᱢᱮᱥᱟ ᱟᱠᱟᱱᱟ, ᱡᱚᱛᱚ ᱜᱮ ᱱᱚᱣᱟ ᱫᱚᱵᱚ ᱥᱚᱦᱮ ᱠᱷᱚᱱᱟᱜ ᱥᱚᱦᱮ ᱵᱚ ᱩᱭᱦᱟᱹᱨ ᱫᱟᱲᱮᱭᱟᱜ ᱠᱟᱱᱟ ᱡᱮ ᱱᱚᱣᱟ ᱫᱚ ᱵᱮᱥ ᱡᱤᱱᱤᱥ ᱠᱟᱱᱟ ᱢᱮᱱᱛᱮ᱾ ᱟᱨ ᱱᱚᱣᱟ ᱦᱚᱨ ᱰᱟᱦᱟᱨ ᱫᱚ ᱚᱠᱚᱭ ᱩᱫᱩᱜ ᱟᱠᱟᱫ ᱵᱚᱱᱟ? ᱟᱵᱚ ᱡᱤᱣᱤᱫ ᱵᱚᱸᱜᱟ ᱥᱟᱞᱠᱷᱟᱱ ᱢᱩᱨᱢᱩ᱾ ᱟᱵᱚ ᱫᱚᱵᱚ ᱩᱭᱦᱟᱹᱨ ᱫᱟᱲᱮᱭᱟᱜ ᱠᱟᱱᱟ᱾ ᱟᱨ ᱡᱟᱦᱟᱸ ᱛᱤᱱᱟᱹᱜ ᱦᱚᱲ ᱠᱚ ᱛᱟᱦᱮᱸᱭᱮᱱᱟ, ᱩᱱᱠᱩ ᱫᱚ ᱩᱭᱦᱟᱹᱨ ᱠᱟᱛᱮ ᱦᱚᱸ ᱵᱟᱝ ᱩᱭᱦᱟᱹᱨ, ᱧᱮᱞ ᱠᱟᱛᱮ ᱦᱚᱸ ᱵᱟᱝ ᱧᱮᱞ, ᱠᱟᱬᱟ ᱵᱟᱝᱠᱟᱱ ᱞᱮᱠᱟ ᱢᱮᱱᱟᱜ ᱟᱠᱟᱫ ᱠᱚᱣᱟ᱾ ᱡᱟᱦᱟᱸ ᱦᱳᱠ, ᱛᱮᱦᱮᱧ ᱡᱟᱦᱟᱸ ᱨᱤᱯᱳᱨᱴ ᱤᱧ ᱟᱸᱡᱚᱢᱮᱫ ᱛᱟᱦᱮᱸ ᱡᱚᱜ, ᱜᱚᱢᱠᱮ ᱛᱟᱹᱠᱤᱱ ᱦᱚᱸᱠᱤᱱ ᱢᱮᱱ ᱛᱮᱞᱟ ᱠᱮᱜᱼᱟ, ᱚᱱᱟ ᱨᱮᱭᱟᱜ ᱟᱹᱰᱤ ᱡᱳᱨ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱡᱟᱦᱟᱸ ᱞᱤᱧ ᱩᱭᱦᱟᱹᱨᱮᱫ ᱛᱟᱦᱮᱸ ᱡᱚᱜ, ᱡᱟᱦᱟᱸ ᱱᱤᱛᱚᱜ ᱦᱚᱲ ᱵᱚ ᱧᱟᱢ ᱟᱠᱟᱫᱼᱟ, ᱱᱚᱣᱟ ᱫᱚ ᱥᱚᱦᱮ ᱨᱮ ᱥᱚᱦᱮ ᱵᱚ ᱥᱚᱠᱥᱮᱥ ᱟᱠᱟᱱᱟ᱾ ᱱᱚᱝᱠᱟ ᱜᱮ ᱟᱵᱚ ᱡᱩᱫᱤ ᱢᱤᱫ ᱵᱟᱨ ᱱᱟᱦᱟᱜ ᱵᱚ ᱠᱟᱹᱢᱤ ᱤᱫᱤᱭᱟ ᱯᱨᱚᱛᱮᱠ ᱯᱚᱱᱚᱛ ᱨᱮ, ᱟᱠᱚ ᱛᱮᱜᱮ ᱦᱚᱲ ᱠᱚ ᱥᱟᱦᱟ ᱟᱵᱚᱱᱟ ᱟᱨ ᱠᱚ ᱧᱮᱞ ᱧᱟᱢᱟ ᱡᱮ ᱱᱚᱣᱟ ᱫᱚ ᱪᱮᱫ ᱠᱟᱱᱟ, ᱱᱚᱣᱟ ᱪᱮᱫ ᱛᱟᱠᱚ ᱦᱩᱭᱩᱜ ᱠᱟᱱᱟ᱾ ᱟᱨᱮ ᱵᱷᱟᱹᱭ, ᱟᱠᱚ ᱢᱟ ᱢᱤᱫ ᱫᱤᱱ ᱛᱮᱜᱮ ᱵᱟᱯᱞᱟ ᱪᱟᱵᱟᱭᱮᱱᱟ, ᱱᱮᱭᱟ ᱵᱟᱹᱱᱩᱜ, ᱨᱚᱯᱚᱲ ᱵᱟᱹᱱᱩᱜ, ᱛᱟᱯᱟᱢ ᱵᱟᱹᱱᱩᱜ, ᱫᱟᱯᱟᱞ ᱵᱟᱹᱱᱩᱜ, ᱱᱟᱯᱟᱭ ᱛᱮᱠᱚ ᱦᱮᱡ ᱮᱱᱟ ᱠᱚ, ᱥᱮᱱ ᱮᱱᱟ ᱠᱚ, ᱡᱚᱢ ᱠᱮᱜᱼᱟ ᱠᱚ, ᱧᱩ ᱠᱮᱜᱼᱟ ᱠᱚ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ᱾ ᱤᱧ ᱫᱚ ᱱᱤᱱᱟᱹᱜ ᱤᱧ ᱢᱮᱱᱟ, ᱦᱟᱺᱰᱤ ᱫᱚ ᱡᱤᱨᱳ, ᱟᱨ ᱡᱟᱦᱟᱱᱟᱜ ᱡᱟᱦᱟᱸ ᱞᱟᱭᱼᱞᱟᱠᱪᱟᱨ ᱛᱟᱦᱮᱱ ᱠᱟᱱᱟ ᱛᱟᱵᱚ, ᱟᱹᱨᱤᱪᱟᱹᱞᱤ, ᱚᱱᱟ ᱫᱚ ᱡᱟᱦᱟᱸ ᱞᱮᱠᱟ ᱦᱮᱱᱟᱜᱼᱟ ᱚᱱᱠᱟ ᱜᱮᱵᱚ ᱠᱟᱹᱢᱤᱭᱟ᱾ ᱟᱨ ᱪᱮᱫ ᱞᱮᱠᱟᱛᱮ ᱩᱱᱤ ᱵᱟᱭ ᱠᱩᱥᱤᱭᱟᱜᱼᱟ? ᱩᱱᱤ ᱧᱮᱞ ᱞᱮᱠᱷᱟᱱ ᱚᱴᱳᱢᱮᱴᱤᱠ ᱠᱩᱥᱤᱭᱟᱜᱼᱟᱭ᱾ ᱦᱟᱺᱰᱤ ᱢᱟ ᱠᱷᱟᱨᱟᱯ ᱡᱤᱱᱤᱥ ᱠᱟᱱᱟ, ᱩᱱᱤ ᱦᱚᱸ ᱵᱟᱲᱟᱭ ᱠᱟᱱᱟ ᱠᱷᱟᱨᱟᱯ ᱡᱤᱱᱤᱥ ᱠᱟᱱᱟ᱾ ᱡᱟᱦᱟᱸ ᱛᱤᱱᱟᱹᱜ ᱟᱵᱚ ᱢᱮᱱᱟᱜ ᱵᱚᱱᱟ ᱱᱤᱛᱚᱜ ᱯᱟᱸᱪ ᱯᱚᱱᱚᱛ ᱨᱮ, ᱟᱹᱛᱩ ᱫᱤᱥᱚᱢ ᱠᱷᱚᱱ ᱟᱨᱟᱢᱵᱷᱚ ᱠᱟᱛᱮ ᱵᱟᱡᱟᱨ ᱫᱷᱟᱹᱨᱤᱡ, ᱟᱹᱞᱤᱧ ᱱᱤᱱᱟᱹᱜ ᱞᱤᱧ ᱢᱮᱱᱟ, 99% ᱫᱚ ᱠᱩᱲᱤ ᱜᱮ ᱵᱟᱠᱚ ᱧᱩᱭᱮᱫᱼᱟ ᱦᱟᱺᱰᱤ᱾ ᱟᱪᱪᱷᱟ, ᱟᱯᱮ ᱫᱚ ᱦᱟᱺᱰᱤ ᱫᱚ ᱪᱮᱫ ᱞᱮᱠᱟᱛᱮ ᱩᱱᱟᱹᱜ ᱵᱮᱥ ᱯᱮ ᱠᱩᱥᱤᱭᱟᱜ ᱠᱟᱱᱟ? ᱠᱩᱲᱤ ᱫᱚ ᱵᱟᱯᱮ ᱧᱩ ᱦᱚᱪᱚ ᱟᱠᱚᱣᱟ, ᱟᱯᱮ ᱨᱮᱱ ᱦᱚᱯᱚᱱ ᱮᱨᱟ ᱵᱟᱯᱮ ᱧᱩ ᱦᱚᱪᱚ ᱟᱠᱚᱣᱟ, ᱟᱯᱮ ᱨᱮᱱ ᱦᱚᱯᱚᱱ ᱵᱟᱯᱮ ᱧᱩ ᱦᱚᱪᱚ ᱟᱠᱚᱣᱟ, ᱟᱨ ᱟᱯᱮ ᱫᱚᱯᱮ ᱧᱩᱭᱮᱫᱼᱟ᱾ ᱧᱩᱭᱮᱫ ᱠᱷᱟᱱ ᱯᱮ 2% ᱦᱚᱲ ᱯᱮ ᱧᱩᱭᱮᱫᱼᱟ, 99.8% ᱫᱚ ᱵᱟᱯᱮ ᱧᱩᱭᱮᱫᱼᱟ, ᱟᱨ ᱦᱟᱺᱰᱤ ᱫᱚᱯᱮ ᱦᱟᱹᱢᱵᱩᱫ ᱟᱠᱟᱫᱼᱟ᱾ ᱱᱚᱜᱼᱚ ᱱᱚᱝᱠᱟᱱ ᱠᱟᱛᱷᱟ᱾ ᱟᱵᱚ ᱵᱚ ᱢᱮᱱᱟ ᱱᱚᱰᱮ ᱫᱚ ᱵᱟᱝ ᱠᱟᱱᱟ, ᱱᱚᱣᱟ ᱫᱚ ᱵᱟᱭ ᱵᱮᱥᱟ, ᱟᱨ ᱱᱟᱛᱮ ᱨᱮᱫᱚ ᱢᱮᱱᱮᱫᱼᱟ ᱱᱚᱣᱟ ᱫᱚ ᱟᱹᱰᱤ ᱵᱮᱥᱟ᱾ ᱱᱚᱜᱼᱚ ᱱᱚᱝᱠᱟᱱ ᱩᱭᱦᱟᱹᱨ᱾ ᱛᱮᱬᱩ ᱤᱧᱟᱹᱜ ᱩᱭᱦᱟᱹᱨ ᱛᱮ ᱱᱤᱛᱚᱜ ᱫᱚ ᱵᱤᱥᱛᱤ ᱛᱮ ᱵᱤᱥᱛᱤ ᱡᱩᱫᱤ ᱟᱵᱚ ᱵᱚ ᱡᱟᱜᱽᱨᱩᱛ ᱠᱚᱣᱟ, ᱠᱩᱲᱤ, ᱛᱤᱨᱞᱟᱹ ᱦᱚᱯᱚᱱ, ᱱᱩᱜᱼᱩ ᱱᱩᱠᱩ ᱡᱩᱫᱤ ᱟᱵᱚᱣᱟᱜ ᱦᱚᱨ ᱰᱟᱦᱟᱨ ᱛᱮᱵᱚ ᱟᱹᱜᱩ ᱫᱟᱲᱮᱭᱟᱜ ᱠᱚᱣᱟ, ᱰᱷᱮᱨ ᱛᱮ ᱰᱷᱮᱨ ᱚᱴᱳᱢᱮᱴᱤᱠ ᱪᱮᱧᱡᱚᱜᱼᱟ᱾ ᱱᱩᱠᱩ ᱫᱚ ᱟᱹᱰᱤ ᱢᱟᱱᱚᱥᱤᱠᱚ, ᱟᱹᱰᱤ ᱱᱤᱨᱡᱟᱛᱚᱱᱟ ᱵᱚ ᱮᱢᱟ ᱠᱚ ᱠᱟᱱᱟ᱾ ᱡᱟᱦᱮᱨ ᱵᱟᱵᱚ ᱥᱮᱱ ᱦᱚᱪᱚᱣᱟᱭᱟ, ᱟᱠᱷᱲᱟ ᱨᱮ ᱵᱟᱵᱚ ᱫᱩᱲᱩᱵ ᱦᱚᱪᱚᱣᱟᱭᱟ, ᱵᱤᱪᱟᱹᱨ ᱵᱤᱪᱟᱹᱨ ᱵᱟᱭ ᱪᱟᱞᱟᱣ ᱫᱟᱲᱮᱭᱟᱜᱼᱟ᱾ ᱚᱠᱟᱨᱮ ᱡᱩᱫᱤ ᱪᱮᱫ ᱠᱚ ᱢᱮᱱᱮᱫᱼᱟ, ᱢᱮᱢᱮᱱ ᱥᱟᱱᱟᱭᱮ ᱠᱟᱱᱟ, ᱱᱮᱭᱟᱜ ᱠᱟᱱᱟ ᱠᱚ, ᱨᱚᱯᱚᱲ ᱠᱟᱱᱟ ᱠᱚ, ᱥᱚᱢᱟᱫᱷᱟᱱ ᱞᱟᱹᱜᱤᱫ ᱛᱮ ᱪᱷᱩᱴᱟᱹᱣᱟ, ᱚᱱᱟ ᱨᱮᱭᱟᱜ ᱚᱫᱷᱤᱠᱟᱨ ᱵᱟᱢ ᱮᱢᱟᱭᱟ, ᱟᱢ ᱫᱚ ᱠᱩᱲᱤ ᱦᱚᱯᱚᱱ ᱠᱟᱱᱟ, ᱚᱸᱰᱮ ᱵᱟᱢ ᱢᱮᱱ ᱫᱟᱲᱮᱭᱟᱜᱼᱟ, ᱪᱟᱞᱟᱜ ᱢᱮ ᱫᱩ᱾ ᱟᱨ ᱪᱟᱹᱠᱨᱤ ᱫᱚ ᱦᱚᱯᱚᱱ ᱮᱨᱟ ᱛᱤᱧ ᱚᱞ ᱠᱮᱫᱼᱟ, ᱪᱟᱹᱠᱨᱤᱭᱟ, ᱚᱱᱟ ᱫᱚ ᱦᱚᱸ ᱟᱢ ᱫᱚᱢ ᱪᱟᱹᱠᱨᱤ ᱫᱟᱲᱮᱭᱟᱜᱼᱟ, ᱚᱸᱰᱮ ᱫᱚ ᱚᱫᱷᱤᱠᱟᱨ᱾ ᱠᱤᱱᱛᱩ ᱡᱟᱦᱟᱸ ᱨᱮ ᱢᱮᱱᱟᱜᱼᱟ ᱥᱟᱱᱛᱟᱲ ᱥᱚᱢᱟᱡᱽ ᱨᱮ, ᱚᱸᱰᱮ ᱫᱚ ᱚᱫᱷᱤᱠᱟᱨ ᱫᱚ ᱵᱟᱹᱱᱩᱜ ᱟᱱᱟ᱾ ᱱᱚᱜᱼᱚ ᱱᱚᱝᱠᱟ ᱟᱵᱚᱣᱟᱜ ᱜᱟᱶᱛᱟ ᱠᱚᱣᱟᱜ ᱠᱤ ᱢᱟᱹᱡᱷᱤ ᱯᱟᱨᱜᱟᱱᱟ ᱠᱚᱣᱟᱜ ᱩᱭᱦᱟᱹᱨ ᱟᱨ ᱵᱤᱪᱟᱹᱨ᱾ ᱟᱨ ᱱᱚᱰᱮ ᱱᱚᱝᱠᱟ ᱞᱤᱧ ᱢᱮᱱ ᱜᱟᱱᱟ, ᱱᱤᱛᱚᱜ ᱫᱚ ᱜᱞᱳᱵᱟᱞ ᱫᱩᱱᱤᱭᱟᱹ ᱪᱟᱹᱞᱩᱭᱮᱱᱟ, ᱰᱤᱡᱤᱴᱟᱞ ᱫᱩᱱᱤᱭᱟᱹ ᱪᱟᱹᱞᱩᱭᱮᱱᱟ, ᱡᱚᱛᱚ ᱨᱮᱜᱮ ᱰᱮᱵᱷᱞᱚᱯᱚᱜ ᱠᱟᱱᱟ᱾ ᱟᱹᱵᱤᱱ ᱡᱩᱫᱤ ᱵᱟᱹᱵᱤᱱ ᱰᱮᱵᱷᱞᱚᱯᱚᱜᱼᱟ, ᱮᱱᱠᱷᱟᱱ ᱫᱚ ᱞᱟᱛᱟᱨ ᱥᱮᱫ ᱵᱤᱱ ᱪᱟᱞᱟᱜᱼᱟ, ᱥᱚᱨᱚᱜ, ᱯᱟᱛᱟᱲᱯᱩᱨᱤ, ᱥᱚᱨᱚᱜ ᱥᱮᱫ ᱫᱚ ᱵᱟᱹᱵᱤᱱ ᱥᱮᱱ ᱫᱟᱲᱮᱭᱟᱜᱼᱟ᱾ ᱱᱤᱛᱚᱜ ᱯᱨᱚᱛᱮᱠ ᱡᱟᱹᱛᱤ, ᱯᱨᱚᱛᱮᱠ ᱥᱚᱢᱟᱡᱽ, ᱠᱷᱨᱤᱥᱴᱤᱭᱟᱱ, ᱵᱩᱫᱷᱤᱥᱴ, ᱢᱩᱥᱞᱤᱢ, ᱡᱚᱛᱚ ᱩᱱᱠᱩ ᱫᱚ ᱰᱤᱡᱤᱴᱟᱞ ᱛᱮᱠᱚ ᱪᱟᱞᱟᱜ ᱠᱟᱱᱟ᱾ ᱱᱤᱛ ᱚᱛᱟ ᱠᱮᱫ ᱠᱷᱟᱱ ᱜᱮ ᱠᱳᱴᱤ ᱠᱳᱴᱤ ᱠᱤᱞᱳᱢᱤᱴᱟᱨ ᱨᱮᱭᱟᱜ ᱠᱟᱛᱷᱟᱭ ᱵᱟᱲᱟᱭ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ, ᱡᱚᱛᱚᱣᱟᱜ ᱮ ᱵᱟᱲᱟᱭ ᱫᱟᱲᱮᱭᱟᱜ ᱠᱟᱱᱟ᱾ ᱟᱵᱚᱨᱮᱱ ᱫᱚ ᱟᱢ ᱫᱚ ᱚᱛᱟᱭ ᱢᱮ, ᱚᱱᱟ ᱦᱟᱺᱰᱤ ᱴᱩᱠᱩᱡ, ᱚᱱᱟ ᱨᱟᱹᱱᱩ ᱨᱮ ᱚᱛᱟᱭ ᱢᱮ, ᱡᱚᱛᱚᱣᱟᱜ ᱛᱟᱢ ᱦᱤᱡᱩᱜᱼᱟ᱾ ᱚᱱᱮ ᱚᱱᱠᱟ ᱩᱭᱦᱟᱹᱨ ᱟᱵᱚᱣᱟᱜ᱾ ᱛᱮᱬᱩ ᱮᱴᱟᱜ ᱦᱚᱲ ᱫᱚ ᱥᱚᱢᱟᱡᱽ ᱨᱮ ᱱᱚᱝᱠᱟ ᱦᱩᱭᱩᱜ ᱠᱟᱱᱟ ᱟᱨ ᱯᱚᱨᱤᱥᱛᱷᱤᱛᱤ ᱱᱚᱝᱠᱟ ᱪᱟᱹᱞᱩᱜ ᱠᱟᱱᱟ, ᱥᱚᱢᱟᱡᱽ ᱱᱚᱝᱠᱟ ᱛᱮ ᱞᱟᱦᱟ ᱪᱟᱞᱟᱜ ᱠᱟᱱᱟ, ᱟᱠᱚ ᱫᱚ ᱜᱞᱳᱵᱟᱞ ᱛᱮᱠᱚ ᱪᱟᱞᱟᱜ ᱠᱟᱱᱟ᱾ ᱟᱵᱚ ᱫᱚ ᱜᱞᱳᱵᱟᱞ ᱥᱮᱫ ᱫᱚ ᱵᱟᱵᱚ ᱢᱚᱱᱮᱭᱟ, ᱟᱵᱚ ᱫᱚ ᱩᱭᱦᱟᱹᱨ ᱠᱮᱜᱼᱟ ᱵᱚ ᱟᱵᱚᱨᱮᱱ ᱜᱟᱶᱛᱟ, ᱟᱵᱚᱨᱮᱱ ᱟᱹᱭᱩᱨᱤᱭᱟᱹ ᱠᱚ ᱡᱟᱦᱟᱸᱭ ᱜᱮ ᱢᱮᱱᱟᱜ ᱠᱚᱣᱟ ᱢᱟᱨᱟᱝ ᱢᱟᱨᱟᱝ ᱱᱮᱛᱟ, ᱟᱯᱮ ᱫᱚ ᱦᱟᱺᱰᱤ ᱱᱟᱜ ᱧᱩᱭ ᱯᱮ, ᱟᱯᱮ ᱫᱚ ᱚᱱᱟ ᱰᱤᱡᱤᱴᱟᱞ ᱯᱮ ᱞᱮᱵᱮᱫ ᱧᱟᱢᱟ ᱱᱟᱜ᱾ ᱚᱱᱮ ᱚᱱᱠᱟ ᱩᱭᱦᱟᱹᱨ ᱟᱵᱚ ᱠᱚᱣᱟᱜ᱾ ᱛᱮᱬᱩ ᱡᱟᱦᱟᱸ ᱱᱤᱭᱩᱡᱽ ᱨᱮ ᱧᱮᱞᱚᱜ ᱠᱟᱱᱟ, ᱯᱮᱯᱟᱨ ᱨᱮ ᱧᱮᱞᱚᱜ ᱠᱟᱱᱟ, ᱟᱠᱚ ᱫᱚ ᱥᱚᱢᱟᱡᱽ ᱞᱟᱦᱟ ᱞᱟᱹᱜᱤᱫ ᱛᱮᱠᱷᱟᱱ ᱫᱚ ᱵᱚᱨᱛᱚᱢᱟᱱ ᱯᱚᱨᱤᱥᱛᱷᱤᱛᱤ ᱨᱮ ᱪᱮᱫ ᱥᱨᱤᱥᱴᱤᱜ ᱠᱟᱱᱟ, ᱪᱮᱫ ᱫᱚᱨᱠᱟᱨᱚᱜ ᱠᱟᱱᱟ, ᱟᱠᱚ ᱫᱚ ᱚᱱᱟ ᱜᱮᱠᱚ ᱞᱮᱵᱮᱫ ᱧᱟᱢᱮᱜᱼᱟ᱾ ᱟᱵᱚ ᱫᱚ ᱵᱟᱝᱟ, ᱟᱵᱚᱨᱮᱱ ᱟᱹᱭᱩᱨᱤᱭᱟᱹ ᱠᱚ ᱡᱟᱦᱟᱸ ᱢᱮᱱᱟᱜ ᱠᱚᱣᱟ, ᱩᱱᱠᱩ ᱫᱚ ᱱᱤᱛᱚᱜ ᱡᱟᱦᱟᱸᱭ ᱧᱟᱢᱚᱜ ᱠᱟᱱᱟ, ᱡᱟᱦᱟᱸ ᱧᱮᱞᱚᱜ ᱠᱟᱱᱟ, ᱚᱱᱟ ᱫᱚ ᱟᱞᱚᱯᱮ ᱪᱮᱫᱟ᱾ ᱚᱱᱟ ᱯᱮ ᱪᱮᱫ ᱞᱮᱠᱷᱟᱱ ᱫᱚ ᱟᱯᱮ ᱰᱚᱰᱟ ᱨᱮᱯᱮ ᱧᱩᱨᱩᱜᱼᱟ, ᱨᱮᱸᱜᱮᱡᱚᱜᱼᱟ ᱯᱮ, ᱵᱟᱝᱠᱷᱟᱱ ᱫᱚ ᱱᱟᱦᱟᱜ ᱯᱮ ᱡᱮᱦᱚᱞ ᱯᱮ ᱪᱟᱞᱟᱜᱼᱟ᱾ ᱚᱱᱮ ᱚᱱᱠᱟ ᱩᱱᱠᱩ ᱫᱚ ᱵᱩᱫᱷᱤ ᱠᱚ ᱞᱟᱹᱭ ᱟᱠᱚ ᱠᱟᱱᱟ᱾ ᱟᱨ ᱟᱵᱚ ᱥᱚᱢᱟᱡᱽ, ᱟᱵᱚ ᱱᱚᱣᱟ ᱟᱹᱫᱤᱵᱟᱹᱥᱤ ᱥᱮᱸᱜᱮᱞ ᱥᱚᱢᱟᱡᱽ ᱟᱹᱭᱩᱨᱤᱭᱟᱹ ᱥᱟᱞᱠᱷᱟᱱ ᱢᱩᱨᱢᱩ ᱜᱚᱢᱠᱮ ᱱᱚᱝᱠᱟᱭ ᱪᱮᱫ ᱟᱠᱟᱫ ᱵᱚᱱᱟ, ᱟᱯᱮ ᱫᱚ ᱱᱚᱣᱟ ᱠᱷᱟᱨᱟᱯ ᱡᱤᱱᱤᱥ ᱫᱚ ᱵᱟᱹᱜᱤᱭᱟᱜ ᱯᱮ, ᱱᱤᱛᱚᱜ ᱡᱩᱜᱽ ᱨᱮ ᱡᱟᱦᱟᱸ ᱪᱟᱹᱞᱩᱜ ᱠᱟᱱᱟ ᱚᱱᱟ ᱞᱮᱵᱮᱫ ᱥᱮᱴᱮᱨ ᱠᱟᱛᱮ ᱞᱟᱦᱟ ᱥᱮᱫ ᱛᱟᱲᱟᱢ ᱯᱮ᱾ ᱮᱱᱠᱷᱟᱱ ᱫᱚ ᱟᱯᱮ ᱦᱚᱲ ᱞᱮᱠᱟ ᱯᱮ ᱛᱟᱦᱮᱱᱟ, ᱢᱟᱱᱣᱟ ᱞᱮᱠᱟ ᱯᱮ ᱛᱟᱦᱮᱱᱟ᱾ ᱟᱨ ᱥᱟᱨᱟ ᱞᱮᱛᱟᱲ ᱟᱯᱮ ᱫᱚ ᱩᱭᱦᱟᱹᱨ ᱠᱟᱜ ᱯᱮ, ᱡᱟᱦᱟᱸ ᱟᱯᱮᱭᱟᱜ ᱚᱫᱷᱤᱠᱟᱨ ᱧᱟᱢ ᱞᱟᱹᱜᱤᱫ ᱛᱮᱠᱷᱟᱱ ᱫᱚ ᱡᱟᱦᱟᱸ ᱥᱚᱝᱵᱤᱫᱷᱟᱱ ᱨᱮ ᱟᱹᱭᱤᱱ ᱵᱮᱱᱟᱣ ᱟᱠᱟᱱᱟ, ᱚᱱᱟ ᱞᱮᱵᱮᱫ ᱥᱮᱴᱮᱨ ᱯᱮ, ᱮᱱᱠᱷᱟᱱ ᱫᱚ ᱚᱫᱷᱤᱠᱟᱨ ᱯᱮ ᱧᱟᱢ ᱫᱟᱲᱮᱭᱟᱜᱼᱟ᱾ ᱛᱮᱦᱮᱧ ᱯᱤᱛᱷᱚ ᱜᱚᱢᱠᱮ ᱛᱤᱠᱤᱱ ᱱᱚᱜᱼᱚᱭ ᱵᱟᱯᱞᱟ ᱛᱟᱹᱠᱤᱱ ᱦᱩᱭᱩᱜ ᱠᱟᱱᱟ, ᱟᱵᱚ ᱫᱚ ᱥᱚᱝᱵᱤᱫᱷᱟᱱ ᱟᱹᱭᱤᱱ ᱵᱚᱲᱚ ᱛᱮᱜᱮ ᱛᱮᱦᱮᱧ ᱫᱚᱵᱚ ᱫᱟᱲᱮ ᱟᱠᱟᱱᱟ᱾ ᱱᱩᱠᱩ ᱟᱥᱮᱠᱟ ᱦᱮᱞᱟ ᱠᱤᱝᱵᱟ ᱢᱟᱹᱡᱷᱤ ᱯᱟᱨᱜᱟᱱᱟ ᱢᱚᱦᱚᱞ ᱦᱮᱞᱟ, ᱱᱩᱠᱩ ᱫᱚ ᱱᱚᱣᱟ ᱛᱮᱜᱮ ᱵᱚ ᱜᱷᱮᱨᱟᱣ ᱟᱠᱟᱫ ᱠᱚᱣᱟ ᱟᱨ ᱱᱚᱣᱟ ᱛᱮᱜᱮ ᱠᱚ ᱵᱚᱦᱚᱜ ᱛᱟᱠᱚ ᱞᱟᱛᱟᱨ ᱛᱮ ᱛᱤᱨᱩᱵ ᱟᱠᱟᱱᱟ᱾ ᱛᱮᱬᱩ ᱟᱵᱚ ᱱᱚᱜᱼᱚ ᱱᱚᱣᱟ ᱵᱚ ᱩᱭᱦᱟᱹᱨ ᱧᱟᱢ ᱟᱠᱟᱫᱼᱟ, ᱛᱮᱬᱩ ᱱᱚᱣᱟ ᱛᱮᱜᱮ ᱟᱵᱚ ᱫᱚ ᱫᱟᱲᱮ ᱵᱚ ᱧᱟᱢᱟ ᱟᱨ ᱡᱚᱛᱚᱣᱟᱜ ᱨᱮᱜᱮ ᱱᱚᱣᱟ ᱛᱮᱜᱮ ᱵᱚ ᱫᱟᱲᱮᱜᱼᱟ᱾ ᱟᱨ ᱱᱤᱛᱚᱜ ᱡᱟᱦᱟᱸ ᱛᱤᱱᱟᱹᱜ ᱟᱵᱚ ᱢᱮᱱᱟᱜᱼᱟ ᱯᱟᱸᱪ ᱢᱮᱜᱟ ᱯᱨᱚᱡᱮᱠᱴ, ᱚᱱᱟ ᱴᱷᱤᱠ ᱥᱟᱺᱦᱤᱡ ᱜᱚᱴᱟ ᱵᱞᱚᱠ ᱨᱮᱵᱚ ᱠᱟᱹᱢᱤ ᱢᱟ, ᱟᱹᱛᱩ ᱟᱹᱛᱩ ᱵᱚ ᱥᱮᱴᱮᱨ ᱢᱟ᱾ ᱟᱨ ᱡᱚᱛᱚ ᱦᱚᱲ ᱡᱩᱫᱤ ᱠᱚ ᱵᱟᱲᱟᱭ ᱧᱟᱢᱟ ᱵᱟᱹᱭ ᱵᱟᱹᱭ ᱛᱮ ᱱᱚᱜᱼᱚ ᱱᱚᱝᱠᱟᱱ ᱠᱟᱹᱢᱤ, ᱮᱱᱠᱷᱟᱱ ᱚᱴᱳᱢᱮᱴᱤᱠ ᱟᱵᱚᱣᱟᱜ ᱦᱚᱨ ᱰᱟᱦᱟᱨ ᱛᱮᱠᱚ ᱦᱤᱡᱩᱜᱼᱟ᱾ ᱟᱨ ᱫᱷᱚᱨᱚᱢ, ᱡᱟᱹᱛᱤ ᱟᱨ ᱦᱟᱥᱟ ᱡᱚ ᱯᱚᱨᱡᱚᱱᱛᱚ ᱟᱵᱚ ᱵᱟᱵᱚ ᱞᱮᱵᱮᱫ ᱧᱟᱢ ᱟᱠᱟᱱᱟ, ᱩᱱ ᱯᱚᱨᱡᱚᱱᱛᱚ ᱫᱚ ᱟᱵᱚ ᱫᱚ ᱦᱚᱲ ᱞᱮᱠᱟ ᱫᱚ ᱱᱟᱦᱟᱜ ᱵᱟᱵᱚ ᱛᱟᱦᱮᱱᱟ᱾ ᱱᱤᱛᱚᱜ ᱦᱚᱲ ᱠᱚ ᱢᱮᱱᱮᱜᱼᱟ, ᱱᱩᱠᱩ ᱫᱚᱠᱚ ᱠᱷᱟᱨᱟᱯ ᱦᱚᱲ ᱠᱟᱱᱟ, ᱱᱩᱠᱩ ᱫᱚ ᱮᱴᱟᱜ ᱥᱮᱫ ᱥᱚᱢᱟᱡᱽ ᱠᱚ ᱤᱫᱤᱭᱮᱜᱼᱟ, ᱟᱞᱮ ᱞᱮ ᱤᱫᱤᱭᱮᱜᱼᱟ ᱪᱮ ᱟᱯᱮ ᱯᱮ ᱤᱫᱤᱭᱮᱜᱼᱟ? ᱚᱱᱟ ᱫᱩᱲᱩᱵ ᱠᱟᱛᱮ ᱠᱚᱢᱯᱮᱭᱟᱨ ᱯᱮ᱾ ᱜᱚᱢᱠᱮ ᱱᱤᱛᱚᱜ ᱫᱷᱟᱹᱨᱤᱡ ᱦᱚᱸ ᱵᱟᱭ ᱢᱮᱱ ᱟᱠᱟᱫ ᱡᱮ ᱥᱚᱢᱟᱡᱽ ᱤᱧ ᱨᱟᱹᱯᱩᱫᱮᱜᱼᱟ ᱢᱮᱱᱛᱮ᱾ ᱥᱚᱢᱟᱡᱽ ᱤᱧ ᱵᱮᱱᱟᱣᱮᱜᱼᱟ᱾ ᱟᱯᱮ ᱥᱚᱢᱟᱡᱽ ᱫᱚᱯᱮ ᱨᱟᱹᱯᱩᱫᱮᱜᱼᱟ, ᱟᱯᱮ ᱥᱚᱢᱟᱡᱽ ᱫᱚᱯᱮ ᱟᱹᱰᱩᱨ ᱰᱟᱹᱵᱩᱨ ᱪᱟᱵᱟᱭᱮᱜᱼᱟ᱾ ᱟᱯᱮ ᱫᱚ ᱚᱱᱟ ᱵᱚᱲᱚᱡ ᱦᱟᱺᱰᱤ ᱛᱟᱝ ᱦᱟᱺᱰᱤ ᱨᱮᱜᱮ ᱥᱚᱢᱟᱡᱽ ᱫᱚᱯᱮ ᱩᱱᱩᱢ ᱪᱟᱵᱟ ᱠᱮᱜᱼᱟ᱾ ᱟᱨ ᱢᱤᱫ ᱦᱚᱲ ᱫᱚ ᱪᱮᱫᱟᱜ ᱯᱮ ᱫᱚᱥᱮ ᱠᱟᱱᱟ? ᱩᱱᱤ ᱢᱟ ᱥᱟᱝᱵᱤᱫᱷᱟᱱᱤᱠ ᱟᱭᱤᱱ ᱚᱱᱩᱥᱟᱨᱮ ᱟᱹᱭᱩᱨ ᱟᱠᱟᱫ ᱠᱚᱣᱟ ᱟᱡ ᱨᱤᱱ ᱟᱹᱭᱩᱨᱤᱭᱟᱹ ᱠᱚ, ᱟᱡ ᱨᱤᱱ ᱪᱮᱞᱟ ᱠᱚ᱾ ᱛᱮᱬᱩ ᱩᱱᱤ ᱫᱚᱥᱮ ᱢᱟᱲᱟᱝ ᱨᱮ ᱟᱯᱮ ᱢᱟᱲᱟᱝ ᱩᱭᱦᱟᱹᱨᱚᱜ ᱯᱮ, ᱪᱮᱫ ᱯᱮ ᱪᱤᱠᱟᱹᱜ ᱠᱟᱱᱟ, ᱪᱮᱫ ᱵᱟᱝᱟ᱾ ᱛᱮᱬᱩ ᱱᱚᱜᱼᱚ ᱱᱚᱝᱠᱟ ᱟᱹᱨᱤ ᱠᱚ ᱩᱭᱦᱟᱹᱨ ᱵᱷᱩᱨ ᱫᱚ ᱟᱵᱚ ᱥᱚᱢᱟᱡᱽ ᱫᱚ ᱪᱮᱛᱟᱱ ᱥᱮᱫ ᱨᱟᱠᱟᱵ ᱨᱮᱭᱟᱜ ᱫᱚ ᱵᱟᱭ ᱦᱩᱭ ᱫᱟᱲᱮᱭᱟᱜᱼᱟ᱾ ᱛᱮᱬᱩ ᱟᱵᱚ ᱡᱟᱦᱟᱸ ᱦᱚᱨ ᱰᱟᱦᱟᱨ ᱛᱮᱵᱚ ᱪᱟᱞᱟᱜ ᱠᱟᱱᱟ, ᱱᱤᱛᱚᱜ ᱱᱚᱜᱼᱚ ᱱᱚᱝᱠᱟ ᱡᱮ ᱯᱨᱮᱥ ᱨᱤᱯᱳᱨᱴ ᱵᱚ ᱧᱟᱢ ᱠᱮᱜᱼᱟ, ᱱᱚᱰᱮ ᱵᱚ ᱫᱟᱲᱮ ᱟᱠᱟᱱᱟ᱾ ᱱᱚᱜᱼᱚ ᱱᱚᱝᱠᱟ ᱜᱮ ᱡᱟᱦᱟᱸ ᱛᱤᱱᱟᱹᱜ ᱡᱟᱭᱜᱟ ᱨᱮ ᱥᱴᱮᱯ ᱵᱚ ᱤᱫᱤᱭᱮᱜᱼᱟ, ᱟᱯ ᱴᱩ ᱰᱮᱴ ᱟᱵᱚ ᱡᱩᱫᱤ ᱱᱤᱭᱩᱡᱽ ᱵᱚ ᱞᱟᱹᱭ ᱫᱟᱲᱮᱭᱟᱜᱼᱟ, ᱫᱷᱚᱨᱚ ᱱᱤᱛᱚᱜ ᱩᱲᱤᱥᱥᱟ ᱨᱮᱭᱟᱜ ᱞᱤᱧ ᱞᱟᱹᱭᱟ, ᱠᱮᱣᱚᱱᱡᱷᱚᱨ ᱡᱳᱱᱟᱞ ᱨᱮᱭᱟᱜ ᱫᱩᱭᱛᱟᱹᱨᱤ ᱨᱮ ᱚᱱᱟ ᱛᱷᱟᱱᱟ ᱨᱮᱭᱟᱜ ᱡᱟᱦᱟᱸ ᱢᱤᱫᱴᱟᱝ ᱠᱮᱥ, ᱚᱱᱟ ᱦᱚᱸ ᱡᱩᱫᱤ ᱟᱯ ᱴᱩ ᱰᱮᱴ ᱮᱱᱟ ᱛᱟᱵᱚ, ᱟᱯ ᱴᱩ ᱰᱮᱴ ᱠᱮᱥ ᱵᱚ ᱞᱟᱹᱭ ᱤᱫᱤ ᱠᱮᱭᱟ ᱟᱨ ᱨᱮᱠᱚᱨᱰ ᱵᱚ ᱫᱚᱦᱚ ᱠᱮᱭᱟ, ᱜᱚᱢᱠᱮ ᱴᱷᱮᱱ ᱢᱟ ᱵᱚ ᱥᱮᱴᱮᱨ ᱫᱟᱲᱮᱭᱟᱜᱼᱟ ᱠᱟᱜᱚᱡᱽ ᱟᱛᱮᱫ, ᱮᱱᱠᱷᱟᱱ ᱱᱤᱛ ᱠᱤᱱ ᱢᱮᱱ ᱠᱮᱫ ᱞᱮᱠᱟ ᱱᱚᱣᱟ ᱫᱚ ᱢᱤᱫᱴᱟᱝ ᱤᱛᱤᱦᱟᱥ ᱵᱚ ᱥᱨᱤᱥᱴᱤ ᱤᱫᱤᱭᱮᱜᱼᱟ᱾ ᱳᱰᱤᱥᱟ ᱯᱨᱚᱫᱮᱥ ᱨᱮ ᱱᱚᱜᱼᱚ ᱱᱚᱣᱟ ᱡᱤᱞᱟᱹ ᱨᱮ ᱱᱚᱜᱼᱚ ᱱᱚᱝᱠᱟᱱ ᱠᱟᱹᱢᱤ ᱦᱚᱨᱟ ᱱᱚᱜᱼᱚ ᱱᱚᱝᱠᱟ ᱵᱮᱨᱮᱞ ᱫᱟᱜ ᱛᱮᱠᱚ ᱠᱚᱨᱟᱣ ᱠᱮᱜᱼᱟ, ᱵᱟᱝᱠᱷᱟᱱ ᱫᱚ ᱵᱟᱞᱞᱚ ᱵᱤᱵᱟᱦ ᱠᱚ ᱯᱨᱚᱛᱤᱨᱳᱫᱷ ᱠᱮᱫ ᱛᱮ, ᱛᱮᱦᱮᱧ ᱠᱚ ᱵᱤᱨᱳᱫᱷ ᱠᱮᱫ ᱛᱮ, ᱱᱚᱣᱟ ᱠᱚ ᱰᱤᱜᱽᱨᱤ ᱠᱮᱫ ᱛᱮ ᱛᱮᱦᱮᱧ ᱫᱚ ᱵᱟᱞᱞᱚ ᱵᱤᱵᱟᱦ ᱦᱚᱸ ᱵᱟᱭ ᱦᱩᱭ ᱫᱟᱲᱮᱭᱟᱜ ᱠᱟᱱᱟ᱾ ᱛᱮᱬᱩ ᱱᱚᱜᱼᱚ ᱱᱚᱝᱠᱟᱱ ᱡᱤᱱᱤᱥ ᱠᱚ ᱡᱟᱦᱟᱸ ᱠᱚᱨᱮ ᱦᱩᱭᱩᱜ ᱠᱟᱱᱟ, ᱯᱨᱚᱛᱷᱚᱢᱚᱛᱚ ᱡᱩᱫᱤ ᱵᱟᱞᱞᱚ ᱵᱤᱵᱟᱦ ᱢᱮᱱᱟᱜᱼᱟ, ᱚᱱᱟ ᱟᱹᱛᱩ ᱨᱮ ᱡᱟᱦᱟᱸ ᱛᱤᱨᱤᱞ ᱛᱟᱨᱚᱵᱮᱫ ᱠᱚᱣᱟ ᱠᱚ, ᱢᱟᱹᱡᱷᱤ ᱢᱟᱲᱟᱝ ᱥᱟᱵᱮ ᱢᱟ᱾ ᱟᱢ ᱚᱱᱱᱭᱟᱭᱮᱢ ᱠᱟᱹᱢᱤ ᱠᱟᱱᱟ, ᱥᱟᱝᱵᱤᱫᱷᱟᱱᱤᱠ ᱨᱩᱞ ᱮᱢ ᱨᱟᱹᱯᱩᱫ ᱠᱮᱭᱟ, ᱚᱱᱠᱟᱱ ᱞᱮᱠᱟᱱ ᱠᱚ ᱦᱚᱲ ᱡᱩᱫᱤ ᱛᱮᱦᱮᱧ ᱟᱵᱚ ᱡᱮᱞ ᱵᱚ ᱵᱷᱮᱡᱟ ᱫᱟᱲᱮᱭᱟᱠᱚᱣᱟ ᱟᱨ ᱟᱯ ᱴᱩ ᱰᱮᱴ ᱱᱤᱭᱩᱡᱽ ᱵᱚ ᱵᱮᱱᱟᱣ ᱫᱟᱲᱮᱭᱟᱜᱼᱟ, ᱮᱱᱠᱷᱟᱱ ᱫᱚ ᱟᱵᱚ ᱥᱟᱨᱟ ᱵᱷᱟᱨᱚᱛ ᱨᱮ ᱟᱵᱚ ᱵᱚ ᱫᱟᱲᱮᱭᱮᱱᱟ ᱢᱮᱱᱛᱮ ᱵᱚ ᱩᱭᱦᱟᱹᱨ ᱫᱟᱲᱮᱭᱟᱜᱼᱟ, ᱡᱟᱦᱟᱸ ᱞᱮᱠᱟᱱ ᱠᱮᱥ ᱜᱮ᱾ ᱦᱚᱞᱟ ᱢᱟᱦᱫᱮᱨ ᱜᱮ ᱟᱵᱚ ᱱᱤᱭᱩᱡᱽ ᱠᱚ ᱮᱢᱮᱫ ᱛᱟᱦᱮᱸ ᱡᱮ ᱱᱚᱣᱟ ᱡᱟᱢᱫᱟ ᱵᱞᱚᱠ ᱨᱮᱭᱟᱜ ᱚᱱᱟ ᱟᱹᱛᱩ ᱧᱩᱛᱩᱢ ᱢᱟᱧ ᱦᱤᱲᱤᱧ ᱠᱮᱜᱼᱟ, ᱚᱱᱟ ᱰᱟᱹᱱ ᱱᱟᱹᱯᱤᱛ ᱛᱮ ᱠᱚ ᱜᱚᱡᱮ ᱞᱟᱹᱜᱤᱫ ᱛᱮ ᱩᱱᱤ ᱜᱚᱴᱟᱭ ᱩᱠᱩ ᱵᱟᱲᱟᱱ ᱠᱟᱱᱟ᱾ ᱚᱱᱠᱟᱱ ᱠᱮᱥ ᱠᱚᱦᱚᱸ ᱡᱩᱫᱤ ᱟᱵᱚ ᱯᱟᱱᱛᱮ ᱧᱟᱢ ᱠᱟᱛᱮᱫ ᱟᱯ ᱴᱩ ᱰᱮᱴ ᱫᱟᱲᱮᱭᱟᱜᱼᱟ ᱵᱚ ᱟᱵᱚᱣᱟᱜ ᱱᱚᱣᱟ ᱪᱮᱱᱮᱞ ᱨᱮ ᱛᱟᱵᱚ, ᱱᱚᱣᱟ ᱡᱩᱢ ᱨᱮ, ᱮᱱᱠᱷᱟᱱ ᱦᱚᱲ ᱠᱚ ᱵᱟᱲᱟᱭ ᱫᱟᱲᱮᱭᱟᱜᱼᱟ ᱡᱮ ᱱᱩᱠᱩ ᱫᱚ ᱡᱮ ᱵᱟᱠᱚ ᱯᱩᱪᱩᱡᱟ, ᱟᱸᱡᱚᱢ ᱟᱠᱟᱫ ᱠᱷᱟᱱ ᱠᱚ ᱥᱟᱵ ᱢᱮᱭᱟ, ᱵᱟᱝᱠᱷᱟᱱ ᱠᱩᱫᱟᱹᱣ ᱟᱛᱮ ᱩᱠᱩ ᱟᱠᱟᱱ ᱨᱮᱦᱚᱸ ᱧᱟᱢ ᱛᱩᱫ ᱢᱮᱭᱟ ᱥᱮ ᱡᱮᱦᱚᱞ ᱨᱮ ᱵᱷᱮᱡᱟ ᱢᱮᱭᱟ᱾ ᱱᱚᱜᱼᱚ ᱱᱚᱝᱠᱟ ᱟᱵᱚ ᱡᱩᱫᱤ ᱵᱚ ᱠᱩᱨᱩᱢᱩᱴᱩ ᱵᱚ ᱠᱟᱹᱢᱤᱭᱟ ᱥᱚᱢᱟᱡᱽ ᱥᱮᱵᱟ ᱞᱟᱹᱜᱤᱫ ᱛᱮ, ᱟᱵᱚᱣᱟᱜ ᱞᱟᱦᱟᱱᱛᱤ ᱞᱟᱹᱜᱤᱫ ᱛᱮ, ᱮᱱᱠᱷᱟᱱ ᱡᱟᱦᱟᱸ ᱛᱤᱱᱟᱹᱜ ᱢᱮᱱᱟᱜ ᱠᱚᱣᱟ ᱜᱟᱶᱛᱟ ᱛᱮᱦᱮᱧ, ᱟᱥᱮᱠᱟ ᱦᱩᱭᱱᱟ, ᱢᱟᱹᱡᱷᱤ ᱯᱟᱨᱜᱟᱱᱟ ᱦᱩᱭᱱᱟ, ᱠᱤ ᱟᱹᱛᱩ ᱟᱹᱛᱩ ᱢᱟᱹᱡᱷᱤ ᱠᱚ ᱦᱩᱭᱱᱟ, ᱡᱚᱛᱚ ᱠᱚ ᱵᱚᱛᱚᱨᱚᱜᱼᱟ᱾ ᱩᱱᱤ ᱚᱡᱷᱟ ᱦᱚᱸᱭ ᱵᱚᱛᱚᱨᱚᱜᱼᱟ, ᱡᱟᱦᱟᱸᱭ ᱜᱚᱜᱚᱡ ᱠᱟᱱᱟ ᱩᱱᱤ ᱦᱚᱸᱭ ᱵᱚᱛᱚᱨᱚᱜᱼᱟ᱾ ᱛᱮᱬᱩ ᱱᱚᱜᱼᱚ ᱱᱚᱝᱠᱟᱱ ᱥᱴᱮᱯ ᱛᱮᱦᱮᱧ ᱡᱟᱦᱟᱸᱭ ᱟᱵᱚ ᱜᱚᱢᱠᱮ ᱦᱚᱛᱮᱡ ᱛᱮ ᱛᱮᱦᱮᱧ ᱵᱚ ᱪᱮᱫ ᱟᱠᱟᱫ ᱟᱵᱚ, ᱟᱨ ᱟᱹᱭᱩᱨ ᱦᱚᱸᱵᱚ ᱱᱤᱛ ᱵᱚ ᱪᱮᱫ ᱤᱫᱤᱭᱮᱫᱼᱟ᱾ ᱟᱹᱠᱤᱱᱟᱜ ᱯᱟᱸᱡᱟ ᱨᱮ ᱯᱟᱸᱡᱟ ᱞᱮᱵᱮᱫ ᱠᱟᱛᱮ ᱪᱮᱛᱟᱱ ᱥᱮᱫ ᱵᱚ ᱨᱟᱠᱟᱵ ᱠᱟᱱᱟ᱾ ᱚᱱᱟ ᱩᱭᱦᱟᱹᱨ ᱠᱟᱛᱮ ᱜᱮ ᱛᱮᱦᱮᱧ ᱡᱩᱫᱤ ᱟᱵᱚ ᱵᱚ ᱞᱟᱦᱟ ᱤᱫᱤᱜᱼᱟ, ᱱᱤᱥᱪᱚᱭ ᱟᱵᱚ ᱡᱚᱭ ᱡᱩᱠᱛᱚᱜᱼᱟ᱾ ᱟᱫᱚ ᱜᱚᱢᱠᱮ, ᱱᱤᱱᱟᱹᱜ ᱜᱮᱞᱤᱧ ᱢᱮᱱᱮᱫᱼᱟ᱾ ᱢᱟ, ᱱᱤᱱᱟᱹᱜ ᱢᱮᱱ ᱠᱟᱛᱮᱫ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱜᱼᱟ᱾ ᱢᱟ ᱛᱚᱵᱮ ᱫᱚᱦᱲᱟ ᱛᱮ ᱜᱚᱢᱠᱮ ᱥᱟᱶᱛᱮ ᱡᱚᱛᱚ ᱠᱚᱜᱮ ᱟᱹᱞᱤᱧᱟᱜ ᱥᱮᱸᱜᱮᱞ ᱡᱚᱦᱟᱨ᱾